ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱤᱴᱤ ᱟᱭᱳ ᱟᱹᱰᱤ ᱡᱳᱨᱥᱳᱨ ᱦᱟᱺᱰᱤ ᱫᱟᱠᱟ ᱛᱟᱥᱮ ᱪᱷᱩᱴᱟᱹᱣ ᱟᱠᱟᱱᱟᱭ᱾ ᱱᱚᱰᱮ ᱠᱷᱚᱡ ᱜᱮ ᱵᱩᱡᱷᱟᱹᱜ ᱠᱟᱱᱟ ᱦᱟᱺᱰᱤ ᱫᱚ ᱦᱟᱸᱜ ᱫᱚᱢᱮ ᱥᱤᱵᱤᱞᱚᱜ ᱞᱟᱹᱜᱤᱫᱼᱟ᱾ ᱟᱨ ᱱᱚᱣᱟ ᱯᱟᱥᱴᱟ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱨᱟᱹᱱᱩᱭ ᱨᱤᱫ ᱜᱮᱡᱮᱨᱮᱜᱼᱟᱭ᱾ ᱱᱤᱭᱟᱹ ᱛᱟᱭᱚᱢ ᱦᱟᱸᱜ ᱱᱚᱣᱟ ᱨᱟᱹᱱᱩ ᱫᱚᱭ ᱮᱨᱟᱜᱼᱟᱭ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱴᱮᱨ ᱦᱩᱭ ᱟᱠᱟᱱᱟ ᱢᱟᱨᱠᱮᱴᱤᱝ ᱵᱟᱠᱷᱨᱟ ᱨᱟᱡᱽᱜᱷᱟᱴ ᱵᱟᱡᱟᱨ ᱛᱮ᱾ ᱦᱳᱭ᱾ ᱛᱚ ᱨᱟᱡᱽᱜᱷᱟᱴ ᱵᱟᱡᱟᱨ ᱨᱮ ᱱᱤᱛᱚᱜ ᱢᱮᱱᱟᱜ ᱞᱤᱧᱟ, ᱚᱡᱚᱭ ᱛᱤᱞᱤᱧ᱾ ᱨᱟᱡᱽᱜᱷᱟᱴ ᱵᱟᱡᱟᱨ ᱫᱚ ᱦᱩᱭᱩᱜ ᱠᱟᱱᱟ ᱵᱟᱞᱮᱥᱚᱨ ᱰᱤᱥᱴᱨᱤᱠᱴ ᱨᱮᱱᱟᱜ ᱢᱤᱫ ᱵᱟᱡᱟᱨ᱾ ᱛᱚ ᱱᱚᱰᱮ ᱦᱚᱸ ᱟᱹᱰᱤᱜᱟᱱ ᱡᱤᱱᱤᱥ ᱥᱩᱵᱤᱫᱷᱟ ᱛᱮ ᱧᱟᱢᱚᱜᱼᱟ᱾ ᱛᱚ ᱛᱮᱦᱮᱧᱟᱜ ᱢᱟᱨᱠᱮᱴᱤᱝ ᱫᱚ ᱦᱩᱭᱩᱜ ᱠᱟᱱᱟ ᱫᱚᱠᱟᱱ ᱠᱚᱨᱮ ᱡᱟᱦᱟᱸ ᱡᱮ ᱵᱷᱩᱥᱤᱢᱟᱞ ᱫᱚᱠᱟᱱ, ᱜᱨᱚᱥᱟᱨᱤ ᱫᱚᱠᱟᱱ᱾ ᱜᱨᱚᱥᱟᱨᱤ ᱫᱚᱠᱟᱱ ᱨᱮ ᱡᱟᱦᱟᱸ ᱛᱤᱱᱟᱹᱜ ᱡᱤᱱᱤᱥ ᱧᱟᱢᱚᱜᱼᱟ, ᱚᱱᱟ ᱡᱷᱚᱛᱚ ᱞᱤᱧ ᱢᱟᱨᱠᱮᱴᱤᱝ ᱮᱜᱼᱟ᱾ ᱢᱮᱱᱫᱚ ᱫᱟᱹᱞ ᱩᱛᱩ ᱵᱟᱠᱷᱨᱟ, ᱡᱤᱞ ᱩᱛᱩ ᱵᱟᱠᱷᱨᱟ, ᱯᱟᱭᱮᱥ ᱵᱟᱠᱷᱨᱟ, ᱠᱷᱚᱴᱟ ᱵᱟᱠᱷᱨᱟ, ᱜᱷᱟᱱᱴᱚ ᱵᱟᱠᱷᱨᱟ, ᱡᱟᱦᱟᱸ ᱛᱤᱱᱟᱹᱜ ᱜᱮ ᱦᱟᱸᱜ ᱢᱚᱥᱞᱟ ᱠᱚ ᱞᱟᱜᱟᱜᱼᱟ, ᱚᱱᱟ ᱠᱚ ᱡᱤᱱᱤᱥ, ᱚᱱᱟ ᱥᱟᱞᱟᱜ ᱛᱮ᱾ ᱟᱨ ᱱᱚᱰᱮ ᱢᱟ ᱦᱟᱸᱜ ᱠᱚᱧᱪᱟ ᱯᱚᱨᱤᱵᱟ ᱢᱟ ᱵᱟᱝ ᱧᱟᱢᱚᱜᱼᱟ, ᱚᱱᱟ ᱵᱟᱠᱷᱨᱟ ᱫᱚ ᱟᱨ ᱢᱤᱫ ᱫᱤᱱ ᱢᱟᱨᱠᱮᱴᱤᱝ ᱥᱮᱱ ᱦᱩᱭᱩᱜᱼᱟ᱾ ᱛᱮᱦᱮᱧ ᱫᱚ ᱱᱚᱣᱟ ᱠᱚ ᱡᱤᱱᱤᱥ ᱜᱮ, ᱢᱚᱥᱞᱟ ᱡᱤᱱᱤᱥ ᱜᱮ᱾ ᱟᱨ ᱚᱱᱟ ᱥᱟᱞᱟᱜ ᱛᱮ ᱯᱟᱭᱮᱥ ᱪᱟᱣᱞᱮ ᱠᱚ ᱡᱟᱦᱟᱸ ᱦᱟᱸᱜ ᱫᱚᱨᱠᱟᱨᱚᱜᱼᱟ, ᱚᱱᱟ ᱠᱚ ᱦᱟᱸᱜ ᱤᱫᱤ ᱦᱩᱭᱩᱜ ᱠᱟᱱᱟ᱾ ᱵᱩᱞᱩᱝ ᱴᱷᱮᱡ ᱠᱷᱚᱡ, ᱫᱚᱠᱛᱟ ᱴᱷᱮᱡ ᱠᱷᱚᱡ ᱡᱷᱚᱛᱚ ᱨᱚᱠᱚᱢ ᱡᱤᱱᱤᱥ, ᱡᱷᱚᱛᱚᱱᱟᱜ ᱤᱫᱤ ᱦᱩᱭᱩᱜ ᱠᱟᱱᱟ, ᱨᱚᱦᱚᱲ ᱡᱤᱱᱤᱥ ᱡᱟᱦᱟᱸ ᱛᱤᱱᱟᱹᱜ᱾ ᱦᱳᱭ᱾ ᱛᱚ ᱚᱱᱟ ᱤᱫᱤ ᱦᱩᱭᱩᱜ ᱠᱟᱱᱟ᱾ ᱧᱮᱞᱟᱵᱚᱱ ᱦᱟᱸᱜ ᱪᱮᱫ ᱠᱚ ᱦᱟᱛᱟᱣ ᱠᱟᱱᱟ ᱟᱨ ᱛᱤᱱᱟᱹᱜ ᱴᱟᱠᱟ ᱨᱮᱱᱟᱜ ᱵᱤᱞ ᱦᱩᱭ ᱟᱠᱟᱱᱟ᱾ ᱵᱤᱞ ᱫᱚ ᱦᱟᱸᱜ ᱠᱚ ᱵᱮᱱᱟᱣᱮᱫ ᱜᱮᱭᱟ, ᱟᱹᱣᱨᱤ ᱠᱚ ᱵᱮᱱᱟᱣ ᱦᱩᱭᱟ᱾ ᱟᱨ ᱡᱤᱱᱤᱥ ᱫᱚ ᱦᱟᱸᱜ ᱞᱤᱧ ᱞᱳᱰᱤᱝ ᱦᱩᱭ ᱠᱟᱜᱼᱟ, ᱚᱱᱟ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱜᱟᱛᱮ ᱠᱚ, ᱧᱮᱞ ᱠᱮᱫ ᱛᱟᱵᱚᱱᱟᱯᱮ, ᱢᱤᱫ ᱯᱷᱩᱴᱯᱷᱩᱴᱤ ᱛᱮ ᱟᱹᱰᱤᱜᱟᱱ ᱡᱤᱱᱤᱥ ᱯᱚᱛᱨᱚ ᱤᱫᱤ ᱠᱮᱜᱼᱟᱭ ᱱᱚᱰᱮ ᱠᱷᱚᱡ ᱢᱟᱨᱠᱮᱴᱤᱝ ᱠᱟᱛᱮᱫ᱾ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱟᱹᱰᱤ ᱢᱟᱨᱟᱝ ᱫᱚᱠᱟᱱ ᱠᱟᱱᱟ᱾ ᱱᱚᱰᱮ ᱠᱷᱚᱡ ᱜᱮ ᱡᱟᱦᱟᱸ ᱛᱤᱱᱟᱹᱜ ᱜᱮ ᱞᱳᱠᱟᱞ ᱠᱚᱨᱮᱱ ᱠᱟᱹᱴᱤᱡ ᱠᱟᱹᱴᱤᱡ ᱫᱚᱠᱟᱱ ᱠᱚ ᱢᱮᱱᱟᱜ ᱠᱚᱣᱟ, ᱩᱱᱠᱩ ᱠᱚ ᱱᱚᱰᱮ ᱠᱷᱚᱡ ᱠᱚ ᱤᱫᱤᱭᱮᱫᱟ᱾ ᱛᱚ ᱟᱹᱰᱤ ᱥᱩᱵᱤᱫᱷᱟ ᱫᱟᱢ ᱛᱮ ᱧᱟᱢᱚᱜ ᱠᱟᱱᱟ᱾ ᱱᱩᱭ ᱚᱠᱟ ᱠᱷᱚᱱᱮ ᱢᱟᱨᱠᱮᱴᱤᱝ ᱮᱫᱼᱟ, ᱚᱱᱟ ᱫᱚ ᱟᱡ ᱮ ᱵᱟᱲᱟᱭᱟ᱾ ᱠᱤᱱᱛᱩ ᱱᱚᱣᱟ ᱫᱚ ᱟᱹᱰᱤ ᱢᱟᱨᱟᱝ ᱫᱚᱠᱟᱱ ᱠᱟᱱᱟ᱾ ᱱᱚᱰᱮ ᱦᱟᱸᱜ 10-15ᱴᱤ ᱱᱚᱜᱼᱚ ᱱᱚᱝᱠᱟ ᱥᱚᱴᱚᱨ ᱢᱟᱨᱟᱣ ᱫᱚᱠᱟᱱ ᱢᱮᱱᱟᱜᱼᱟ᱾ ᱡᱷᱚᱛᱚ ᱟᱡᱟᱜ ᱜᱮ, ᱡᱷᱚᱛᱚ ᱜᱚᱫᱟᱢ ᱚᱲᱟᱜ ᱠᱟᱜᱼᱟᱭ᱾ ᱚᱠᱟᱨᱮ ᱛᱟᱨ ᱟᱹᱞᱩ ᱢᱮᱱᱟᱜᱼᱟ, ᱚᱠᱟᱨᱮ ᱛᱟᱨ ᱵᱩᱞᱩᱝ ᱢᱮᱱᱟᱜᱼᱟ, ᱚᱠᱟᱨᱮ ᱛᱟᱨ ᱫᱚᱠᱛᱟ ᱢᱮᱱᱟᱜᱼᱟ, ᱚᱠᱟᱨᱮ ᱯᱮᱸᱭᱟᱡᱽ ᱢᱮᱱᱟᱜᱼᱟ, ᱨᱟᱹᱥᱩᱱ ᱢᱮᱱᱟᱜᱼᱟ, ᱡᱷᱚᱛᱚ ᱥᱮᱯᱟᱨᱮᱴ ᱥᱮᱯᱟᱨᱮᱴ᱾ ᱛᱚ ᱟᱹᱰᱤ ᱢᱟᱨᱟᱝ ᱮᱨᱤᱭᱟ ᱠᱟᱱᱟ ᱱᱚᱣᱟ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱝᱠᱟᱛᱮ ᱜᱚᱴᱟ ᱚᱱᱟ ᱵᱮᱠ ᱥᱟᱭᱤᱰ ᱦᱟᱱᱛᱮ ᱫᱷᱟᱹᱵᱤᱡ᱾ ᱛᱚ ᱜᱟᱛᱮ ᱠᱚ, ᱯᱷᱟᱭᱱᱟᱞᱤ ᱱᱤᱛᱚᱜ ᱫᱚ ᱵᱤᱞ ᱠᱚ ᱯᱮᱰ ᱠᱟᱛᱮ ᱞᱤᱧ ᱦᱮᱡ ᱮᱱᱟ᱾ ᱦᱳᱭ᱾ ᱟᱨ ᱵᱤᱞ ᱟᱸᱡᱚᱢ ᱛᱮ ᱵᱚᱦᱚᱜ ᱱᱟᱥᱮᱱᱟᱜ ᱟᱹᱪᱩᱨᱮᱱ ᱛᱟᱹᱞᱤᱧᱟ᱾ ᱚᱠᱟᱭᱮᱱᱟ ᱚᱱᱟ ᱵᱤᱞ ᱪᱮᱴᱷᱟ ᱫᱚ? ᱵᱤᱞ ᱢᱮᱱᱟᱜᱼᱟ, ᱯᱚᱠᱮᱴ ᱵᱷᱤᱛᱤᱨ ᱨᱤᱧ ᱥᱟᱢᱵᱟᱣ ᱦᱩᱭ ᱠᱮᱜᱼᱟ᱾ ᱵᱤᱞ ᱠᱚ ᱫᱮᱠᱷᱟᱣᱟᱫ ᱞᱤᱧᱟ 15,000 ᱴᱟᱠᱟ ᱨᱮᱱᱟᱜ᱾ 15,000 ᱴᱟᱠᱟ ᱨᱮᱱᱟᱜ ᱵᱤᱞ᱾ ᱦᱳᱭ᱾ ᱦᱮᱸ? ᱪᱤᱱᱛᱟᱹ ᱜᱮᱞᱤᱧ ᱵᱩᱡᱷᱟᱹᱣ ᱠᱮᱜᱼᱟ, ᱩᱱᱟᱹᱜ ᱰᱷᱮᱨ ᱵᱤᱞ, ᱟᱨ ᱟᱭᱴᱮᱢ ᱦᱚᱸ ᱚᱱᱠᱟ ᱜᱮ ᱠᱚᱨᱟᱣ ᱦᱩᱭᱩᱜ ᱠᱟᱱᱟ᱾ ᱥᱟᱸᱜᱮ ᱧᱚᱜ ᱦᱟᱸᱜ ᱠᱚ ᱦᱤᱡᱩᱜᱼᱟ᱾ ᱟᱹᱰᱤᱜᱟᱱ ᱞᱟᱹᱭ ᱵᱟᱲᱟ ᱦᱩᱭ ᱟᱠᱟᱱᱟ, ᱚᱱᱟ ᱠᱷᱟᱹᱛᱤᱨ ᱠᱟᱹᱴᱤᱡ ᱮᱠᱥᱮᱥ ᱟᱭᱴᱮᱢ ᱠᱚᱨᱟᱣ ᱦᱩᱭᱩᱜ ᱠᱟᱱᱟ᱾ ᱚᱱᱟ ᱠᱷᱟᱹᱛᱤᱨ ᱢᱚᱥᱞᱟ ᱠᱚᱦᱚᱸ ᱠᱟᱹᱴᱤᱡ ᱵᱟᱹᱲᱛᱤ ᱧᱚᱜ ᱜᱮ ᱠᱷᱚᱨᱪᱟ ᱦᱩᱭᱩᱜ ᱠᱟᱱᱟ᱾ ᱚᱱᱟ ᱠᱷᱟᱹᱛᱤᱨ ᱢᱚᱥᱞᱟ ᱠᱷᱚᱨᱪᱚ ᱜᱮ 15,000 ᱴᱟᱠᱟ ᱨᱮᱱᱟᱜ ᱤᱫᱤ ᱦᱩᱭᱩᱜ ᱠᱟᱱᱟ᱾ ᱟᱨᱦᱚᱸ ᱦᱟᱱᱛᱮ ᱦᱟᱸᱜ ᱟᱹᱞᱩ ᱵᱮᱸᱜᱟᱲ ᱠᱚᱢᱟ ᱵᱟᱹᱠᱤ ᱦᱮᱱᱟᱜ ᱜᱮᱭᱟ ᱦᱟᱸᱜ᱾ ᱡᱤᱞ ᱠᱚ ᱵᱟᱹᱠᱤ ᱦᱮᱱᱟᱜ ᱜᱮᱭᱟ, ᱚᱱᱟ ᱠᱚ ᱦᱟᱸᱜ ᱵᱚᱱ ᱧᱮᱞᱟ᱾ ᱴᱷᱤᱠ ᱜᱮᱭᱟ ᱛᱚᱵᱮ, ᱟᱨ ᱱᱤᱛᱚᱜ ᱫᱚ ᱦᱟᱸᱜ ᱠᱟᱹᱢᱤ ᱦᱚᱨᱟ ᱠᱚ ᱪᱟᱵᱟ ᱟᱠᱟᱱᱟ᱾ ᱱᱤᱛ ᱦᱟᱸᱜ ᱱᱚᱜᱼᱚᱭ ᱞᱟᱫᱮ ᱵᱟᱲᱟ ᱠᱟᱛᱮᱫ ᱦᱟᱸᱜ ᱜᱟᱹᱰᱤ ᱨᱮ ᱱᱤᱛ ᱫᱚᱞᱤᱧ ᱥᱮᱱᱚᱜ ᱠᱟᱱᱟ᱾ ᱵᱤᱞ ᱠᱚᱞᱤᱧ ᱯᱮᱰ ᱦᱩᱭ ᱠᱟᱜᱼᱟ᱾ ᱛᱤᱱ ᱨᱮ ᱦᱟᱸᱜ ᱞᱤᱧ ᱥᱮᱴᱮᱨᱚᱜ ᱠᱟᱱᱟ, ᱚᱱᱟ ᱵᱚᱱ ᱧᱮᱞ ᱫᱟᱲᱮᱭᱟᱜᱼᱟ᱾ ᱱᱤᱛᱚᱜ ᱫᱚ ᱚᱲᱟᱜ ᱥᱮᱴᱮᱨ ᱦᱩᱭᱱᱟ᱾ ᱚᱲᱟᱜ ᱥᱮᱴᱮᱨ ᱛᱟᱭᱚᱢ ᱴᱮᱱᱴ ᱠᱟᱹᱢᱤ ᱠᱚ ᱱᱟᱥᱮᱱᱟᱜ ᱪᱮᱠᱤᱝ ᱵᱟᱲᱟ ᱦᱩᱭᱱᱟ᱾ ᱴᱮᱱᱴ ᱠᱟᱹᱢᱤ ᱟᱹᱰᱤ ᱡᱳᱨᱥᱳᱨ ᱪᱟᱹᱞᱩ ᱟᱠᱟᱱᱟ᱾ ᱟᱨ ᱱᱚᱜᱼᱚᱭ ᱱᱤᱛᱚᱜ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱢᱟᱲᱟᱝ ᱯᱟᱥᱴᱟ ᱨᱮᱱᱟᱜ ᱠᱟᱱᱟ᱾ ᱱᱚᱣᱟ ᱯᱟᱹᱪᱷᱞᱟᱹ ᱯᱟᱥᱴᱟ ᱨᱮ ᱟᱨᱦᱚᱸ ᱵᱟᱨᱭᱟ ᱴᱮᱱᱴ ᱢᱮᱱᱟᱜ ᱠᱟᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱤᱴᱤ ᱟᱭᱳ ᱟᱹᱰᱤ ᱡᱳᱨᱥᱳᱨ ᱦᱟᱺᱰᱤ ᱫᱟᱠᱟ ᱛᱟᱥᱮ ᱪᱷᱩᱴᱟᱹᱣ ᱟᱠᱟᱱᱟᱭ᱾ ᱱᱚᱸᱰᱮ ᱠᱷᱚᱡ ᱜᱮ ᱵᱩᱡᱷᱟᱹᱜ ᱠᱟᱱᱟ ᱦᱟᱺᱰᱤ ᱫᱚ ᱦᱟᱸᱜ ᱫᱚᱢᱮ ᱥᱤᱵᱤᱞᱚᱜ ᱞᱟᱹᱜᱤᱫᱼᱟ᱾ ᱟᱨ ᱱᱚᱣᱟ ᱯᱟᱥᱴᱟ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱨᱟᱹᱱᱩᱭ ᱨᱤᱫ ᱜᱮᱡᱮᱨᱮᱜᱼᱟᱭ᱾ ᱱᱤᱭᱟᱹ ᱛᱟᱭᱚᱢ ᱦᱟᱸᱜ ᱱᱚᱣᱟ ᱨᱟᱹᱱᱩ ᱫᱚᱭ ᱮᱨᱟᱜᱼᱟᱭ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱨᱩᱢ ᱵᱷᱤᱛᱤᱨ ᱵᱚᱞᱚ ᱦᱩᱭ ᱟᱠᱟᱱᱟ ᱟᱨ ᱪᱮᱫ ᱠᱚ ᱡᱤᱱᱤᱥ ᱥᱮᱴᱮᱨ ᱟᱠᱟᱱᱟ, ᱚᱱᱟ ᱠᱚ ᱠᱟᱹᱴᱤᱡ ᱞᱤᱧ ᱪᱮᱠᱤᱝ ᱵᱟᱲᱟᱭᱮᱫ ᱛᱟᱦᱮᱸᱜᱼᱟ ᱚᱡᱚᱭ ᱛᱟᱹᱞᱤᱧ᱾ ᱪᱮᱫᱟᱜ ᱥᱮ ᱮᱱᱟᱝ ᱢᱟ ᱞᱚᱜᱚᱱ ᱞᱚᱜᱚᱱ ᱵᱷᱤᱛᱤᱨ ᱨᱮ ᱩᱱᱠᱩ ᱦᱚᱸ ᱫᱚᱠᱟᱱ ᱠᱚ ᱵᱚᱱᱫᱮᱫ ᱛᱟᱦᱮᱸᱜᱼᱟ, ᱤᱱᱟᱹ ᱵᱷᱤᱛᱤᱨ ᱨᱮᱠᱚ ᱵᱤᱫᱟᱹᱭ ᱠᱮᱫ ᱞᱤᱧᱟ᱾ ᱟᱨ ᱱᱩᱱᱟᱹᱜ ᱥᱯᱤᱰ ᱛᱮᱠᱚ ᱥᱟᱢᱵᱟᱣ ᱠᱮᱜᱼᱟ ᱵᱷᱤᱛᱤᱨ ᱨᱮ, ᱟᱯᱱᱟᱨ ᱫᱚ ᱠᱚᱭᱚᱜ ᱠᱟᱛᱮ ᱮᱢ ᱛᱟᱦᱮᱸ ᱠᱚᱜᱼᱟ, ᱵᱟᱢ ᱴᱷᱤᱠᱟᱹ ᱫᱟᱲᱮᱭᱟᱜᱼᱟ ᱚᱠᱟ ᱫᱚ ᱪᱮᱫ ᱡᱤᱱᱤᱥ᱾ ᱠᱚᱭᱚᱜ ᱨᱮᱜᱮᱧ ᱛᱟᱦᱮᱸᱭᱮᱱᱟ᱾ ᱛᱤᱱᱟᱹᱜ ᱜᱟᱱ ᱡᱤᱱᱤᱥ ᱛᱚ ᱚᱡᱚᱭ ᱵᱟᱭ ᱴᱷᱤᱠᱟᱹ ᱞᱮᱜᱼᱟ ᱪᱮᱫ ᱡᱤᱱᱤᱥ᱾ ᱟᱪᱪᱷᱟ ᱚᱡᱚᱭ, ᱱᱚᱜᱼᱚ ᱱᱚᱣᱟ ᱢᱤᱫᱴᱟᱝ ᱢᱟᱥᱮ ᱞᱟᱹᱭ ᱛᱟᱞᱟᱝ ᱢᱮ, ᱪᱮᱫ ᱠᱟᱱᱟ? ᱛᱤᱥᱮᱢ ᱧᱮᱞᱟ ᱛᱟᱦᱮᱸᱫ? ᱱᱚᱣᱟ ᱵᱟᱹᱧ ᱪᱤᱱᱦᱟᱹᱣ ᱫᱟᱲᱮᱭᱟᱜ ᱠᱟᱱᱟ, ᱱᱚᱣᱟ ᱦᱮᱸ? ᱛᱟᱦᱮᱨ ᱡᱟᱝ ᱞᱮᱠᱟ᱾ ᱛᱟᱦᱮᱨ ᱡᱟᱝ ᱞᱮᱠᱟ ᱧᱮᱞᱚᱜ ᱠᱟᱱᱟ᱾ ᱱᱚᱣᱟ ᱫᱚ ᱪᱮᱫ ᱨᱮᱠᱚ ᱞᱟᱜᱟᱣᱟ? ᱢᱟᱱᱮ ᱯᱩᱨᱟᱹ ᱛᱟᱦᱮᱨ ᱡᱟᱝ ᱞᱮᱠᱟ ᱧᱮᱞᱚᱜ ᱠᱟᱱᱟ᱾ ᱟᱪᱪᱷᱟ᱾ ᱱᱚᱣᱟ ᱫᱚ ᱯᱟᱞᱮ ᱠᱚ ᱜᱨᱟᱭᱱᱰᱟᱨᱟ ᱯᱟᱞᱮ᱾ ᱦᱮᱸ, ᱱᱮᱛᱟᱨ ᱦᱟᱸᱜ ᱟᱠᱚ ᱠᱚ ᱵᱟᱲᱟᱭᱟ᱾ ᱱᱚᱜᱼᱚ ᱱᱚᱣᱟ ᱢᱤᱫᱴᱟᱝ ᱧᱮᱞ ᱛᱟᱞᱟᱝ ᱢᱮᱥᱮ᱾ ᱱᱚᱣᱟ ᱫᱚ ᱪᱮᱫ ᱱᱚᱣᱟ ᱠᱟᱱᱟ? ᱪᱮᱫ ᱞᱤᱞ ᱜᱮ ᱧᱮᱞᱚᱜ ᱠᱟᱱᱟ, ᱢᱟᱱᱮ ᱥᱟᱠᱟᱢ ᱨᱮᱱᱟᱜ ᱡᱩᱥ ᱡᱮᱢᱛᱤ ᱠᱚ ᱵᱮᱱᱟᱣ ᱠᱟᱜᱼᱟ, ᱚᱱᱠᱟ᱾ ᱩᱛᱩᱭᱟᱠᱚ ᱥᱮ ᱪᱮᱫ ᱨᱮᱠᱚ ᱞᱟᱜᱟᱣᱟ, ᱟᱠᱚ ᱠᱚ ᱵᱟᱲᱟᱭᱟ᱾ ᱟᱪᱪᱷᱟ, ᱫᱚᱦᱚᱭ ᱛᱟᱞᱟᱝ ᱢᱮ᱾ ᱟᱪᱪᱷᱟ, ᱱᱚᱣᱟ ᱦᱮᱸᱫᱮᱭᱟᱜ ᱫᱚ ᱪᱮᱫ ᱠᱟᱱᱟ? ᱦᱮᱸᱫᱮᱭᱟᱜ ᱢᱤᱫᱴᱟᱝ ᱱᱚᱜᱼᱚ᱾ ᱱᱚᱣᱟ? ᱪᱮᱫ ᱥᱚᱥ ᱠᱟᱱ ᱛᱟᱨ? ᱩᱱᱤ ᱚᱠᱚᱭ ᱦᱟᱸᱜ ᱪᱚᱸᱫᱟᱭᱟᱭ, ᱩᱱᱤ ᱞᱟᱹᱭ ᱞᱮᱜᱼᱟᱭ, ᱪᱮᱫ ᱥᱚᱥ ᱛᱟᱨ? ᱱᱚᱣᱟ ᱫᱚ ᱱᱚᱱᱟ ᱜᱮᱠᱚ ᱵᱟᱲᱟᱭᱟ᱾ ᱢᱤᱥᱛᱨᱤ ᱡᱟᱦᱟᱸᱭ ᱦᱟᱸᱜ ᱦᱤᱡᱩᱜᱼᱟᱭ ᱢᱤᱫᱴᱮᱱ ᱢᱤᱥᱛᱨᱤ, ᱥᱟᱵ ᱦᱩᱭ ᱟᱠᱟᱱᱟ, ᱩᱱᱤᱜᱮ ᱞᱤᱥᱴ ᱮ ᱮᱢᱟᱫ ᱞᱤᱧᱟᱭ᱾ ᱛᱚ ᱚᱱᱟ ᱠᱷᱟᱹᱛᱤᱨ 15,000 ᱴᱟᱠᱟ ᱨᱮᱱᱟᱜ ᱵᱟᱡᱮᱴ ᱦᱩᱭᱱᱟ, ᱡᱮᱦᱮᱛᱩ ᱟᱭᱴᱮᱢ ᱵᱷᱟᱹᱜᱤ ᱧᱚᱜ ᱵᱩᱡᱷᱟᱹᱜᱼᱟ, ᱚᱱᱟ ᱠᱷᱟᱹᱛᱤᱨ᱾ ᱟᱨ ᱱᱚᱣᱟ ᱜᱩᱣᱟᱹ ᱠᱷᱳᱞ ᱞᱮᱠᱟᱱᱟᱜ ᱠᱚ ᱯᱮᱠᱤᱝ ᱜᱩᱣᱟᱹ ᱠᱷᱳᱞ ᱞᱮᱠᱟᱱᱟᱜ ᱠᱚ ᱯᱮᱠᱤᱝ ᱠᱟᱜᱼᱟ᱾ ᱟᱪᱪᱷᱟ, ᱪᱮᱫ ᱠᱚ? ᱟᱪᱪᱷᱟ, ᱚᱱᱟ ᱟᱭᱴᱮᱢ ᱪᱮᱫ ᱠᱟᱱ ᱛᱟᱞᱟᱝᱟ? ᱚᱱᱮ ᱦᱮᱸᱫᱮ ᱜᱮ ᱧᱮᱞᱚᱜ ᱠᱟᱱ ᱫᱚ᱾ ᱱᱚᱣᱟ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱟᱸᱜ ᱠᱷᱚᱴᱟ᱾ ᱮᱭ ᱥᱟᱞᱟ, ᱱᱚᱜᱼᱚᱭ᱾ ᱱᱚᱣᱟ ᱫᱚ ᱫᱚᱠᱛᱟ ᱠᱟᱱᱟ᱾ ᱫᱚᱠᱛᱟ ᱠᱟᱱᱟ ᱟᱭᱴᱮᱢ᱾ ᱵᱮᱜᱟᱨ ᱫᱚᱠᱛᱟ ᱫᱚ ᱚᱱᱟ ᱯᱮᱲᱟ ᱦᱚᱸᱠᱚ ᱥᱟᱸᱜᱮ ᱜᱮᱭᱟ ᱥᱮ, ᱦᱟᱲᱟᱢ ᱵᱩᱲᱦᱤ ᱦᱤᱡᱩᱜ ᱠᱷᱟᱱ ᱦᱟᱲᱟᱢ ᱵᱩᱲᱦᱤ ᱩᱱᱠᱩ ᱡᱤᱞ ᱫᱟᱠᱟ ᱠᱚ ᱡᱚᱢᱟ, ᱢᱚᱪᱟ ᱫᱚ ᱵᱟᱝ ᱴᱷᱤᱠ ᱵᱩᱡᱷᱟᱹᱜ ᱠᱷᱟᱱ ᱫᱚᱠᱛᱟ ᱠᱚ ᱛᱚᱵᱮᱫ ᱧᱚᱜ ᱠᱟᱱᱟ᱾ ᱥᱟᱦᱟᱭ ᱛᱟᱞᱟᱝ ᱢᱮ, ᱴᱷᱤᱠ ᱦᱟᱸᱜ ᱤᱧ ᱟᱹᱪᱷᱤᱢ ᱩᱛᱟᱹᱨᱟ ᱦᱟᱸᱜ ᱫᱚᱠᱛᱟ ᱵᱟᱥᱱᱟ᱾ ᱞᱟᱹᱜᱽ ᱜᱮ ᱥᱚᱭᱮᱱᱟ᱾ ᱟᱪᱪᱷᱟ, ᱤᱱᱟᱹ ᱯᱚᱨᱮ ᱚᱱᱮ ᱚᱱᱟ ᱢᱤᱫᱴᱟᱝ ᱢᱟᱥᱮ ᱟᱹᱜᱩᱭ ᱛᱟᱞᱟᱝ ᱢᱮ᱾ ᱪᱮᱫ ᱠᱟᱨᱟᱢ ᱪᱷᱟᱹᱭᱞᱟᱹᱜ ᱞᱮᱠᱟ ᱧᱮᱞᱚᱜ ᱠᱟᱱᱟ? ᱱᱚᱣᱟ᱾ ᱱᱚᱣᱟ ᱪᱮᱫ ᱠᱚ ᱢᱮᱛᱟᱜᱼᱟ? ᱚᱠᱚᱭ ᱠᱚ ᱵᱟᱰᱟᱭᱟ? ᱟᱯᱱᱟᱨ ᱢᱟ ᱡᱚᱢ ᱜᱮᱢ ᱵᱟᱰᱟᱭᱟ᱾ ᱱᱚᱣᱟ ᱫᱚ ᱟᱸᱡᱚᱢ ᱟᱠᱟᱫ ᱵᱚᱰᱤ ᱪᱩᱨᱟ ᱠᱚ ᱢᱮᱛᱟᱜᱼᱟ᱾ ᱟᱪᱪᱷᱟ, ᱟᱪᱪᱷᱟ, ᱵᱚᱰᱤ ᱵᱟ? ᱦᱳᱭ, ᱵᱚᱰᱤ ᱪᱩᱨᱟ᱾ ᱚ ᱦᱚᱸ, ᱦᱩᱭ ᱠᱚᱜᱼᱟ ᱵᱚᱰᱤ, ᱵᱚᱰᱤ ᱦᱩᱭ ᱠᱚᱜᱼᱟ, ᱵᱚᱰᱤ᱾ ᱛᱚ ᱱᱚᱜᱼᱚᱭ ᱱᱚᱝᱠᱟ ᱟᱹᱰᱤᱜᱟᱱ ᱡᱤᱱᱤᱥ ᱢᱮᱱᱟᱜ ᱠᱟᱜᱼᱟ, ᱴᱷᱤᱠ ᱜᱮᱭᱟ, ᱟᱨ ᱠᱤᱪᱷᱩ ᱜᱟᱱ ᱚᱱᱟ ᱵᱚᱨᱟ ᱵᱷᱤᱛᱤᱨ ᱨᱮ ᱢᱮᱱᱟᱜ ᱜᱮᱭᱟ, ᱟᱹᱣᱨᱤ ᱞᱤᱧ ᱚᱰᱚᱠᱟ, ᱚᱱᱟ ᱵᱚᱱ ᱧᱮᱞ ᱧᱚᱜᱟ᱾ ᱛᱚ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱚᱡᱚᱭ, ᱱᱚᱣᱟ ᱨᱮᱫᱚ ᱪᱮᱫ ᱠᱚᱠᱚ ᱯᱮᱠᱤᱝ ᱠᱟᱜᱼᱟ ᱢᱟᱥᱮ? ᱟᱪᱪᱷᱟ, ᱱᱚᱰᱮ ᱫᱚ ᱯᱮᱸᱭᱟᱡᱽ ᱟᱨ ᱨᱟᱹᱥᱩᱱ ᱟᱨ ᱚᱫᱟ ᱢᱮᱱᱟᱜᱼᱟ᱾ ᱟᱪᱪᱷᱟ, ᱯᱮᱸᱭᱟᱡᱽ, ᱚᱫᱟ ᱪᱟᱵᱟ ᱟᱠᱟᱱᱟ? ᱚᱫᱟ ᱪᱟᱵᱟ ᱟᱠᱟᱱᱟ ᱫᱚ ᱢᱟᱱᱮ ᱟᱫᱟ ᱠᱟᱱᱟ᱾ ᱟᱪᱪᱷᱟ, ᱟᱪᱪᱷᱟ, ᱟᱫᱟ ᱢᱟᱱᱮ ᱢᱚᱥᱞᱟ ᱟᱫᱟ? ᱦᱳᱭ, ᱢᱚᱥᱞᱟ ᱟᱫᱟ᱾ ᱟᱪᱪᱷᱟ, ᱢᱚᱥᱞᱟ ᱟᱫᱟ, ᱦᱳᱭ᱾ ᱯᱮᱸᱭᱟᱡᱽ, ᱨᱟᱹᱥᱩᱱ ᱟᱨ ᱚᱫᱟ ᱢᱮᱱᱟᱜ ᱠᱟᱜᱼᱟ ᱱᱚᱣᱟ ᱨᱮᱫᱚ ᱦᱟᱸᱜ᱾ ᱟᱪᱪᱷᱟ, ᱱᱚᱣᱟ ᱵᱚᱨᱟ ᱫᱚ ᱦᱟᱸᱜ, ᱱᱚᱣᱟ ᱵᱚᱨᱟ ᱨᱮᱫᱚ? ᱱᱚᱰᱮ ᱫᱚ ᱟᱹᱲᱩ᱾ ᱮᱠᱷᱮᱱ ᱟᱹᱲᱩ? ᱮᱠᱷᱮᱱ ᱟᱹᱲᱩ ᱱᱚᱰᱮ ᱫᱚ ᱢᱮᱱᱟᱜᱼᱟ᱾ ᱮᱠᱷᱮᱱ ᱟᱹᱲᱩ, ᱱᱚᱣᱟ ᱨᱮᱫᱚ ᱦᱟᱸᱜ ᱮᱠᱷᱮᱱ ᱟᱹᱲᱩ᱾ ᱛᱟᱨᱯᱚᱨᱮ ᱱᱟᱰᱮ ᱢᱤᱫᱴᱟᱝ ᱵᱮᱜᱽ ᱢᱮᱱᱟᱜᱼᱟ᱾ ᱟᱨ ᱱᱚᱣᱟ ᱨᱮᱫᱚ ᱱᱚᱣᱟ ᱨᱮᱱᱟᱜ ᱧᱩᱛᱩᱢ ᱫᱚ ᱦᱟᱸᱜ ᱟᱫᱷᱟ ᱫᱚ ᱵᱟᱵᱚᱱ ᱵᱟᱰᱟᱭᱟ᱾ ᱦᱳᱭ᱾ ᱟᱫᱷᱟ ᱫᱚ ᱦᱟᱸᱜ ᱡᱟᱦᱟᱸ ᱢᱚᱥᱞᱟ ᱡᱤᱱᱤᱥ ᱱᱚᱰᱮ ᱧᱮᱞᱚᱜ ᱠᱟᱱᱟ ᱥᱮ, ᱢᱚᱥᱞᱟ ᱡᱤᱱᱤᱥ ᱡᱟᱦᱟᱸ ᱚᱞ ᱟᱠᱟᱱᱟ, ᱚᱞ ᱪᱮᱛᱟᱱ ᱨᱮᱜᱮ ᱯᱟᱲᱦᱟᱣ ᱠᱟᱛᱮ ᱡᱩᱫᱤ ᱵᱚᱱ ᱴᱷᱤᱠᱟᱹᱭᱟ, ᱵᱟᱠᱷᱟᱡ ᱱᱚᱝᱠᱟ ᱡᱩᱫᱤ ᱚᱰᱚᱠᱚᱜᱼᱟ, ᱵᱟᱵᱚᱱ ᱴᱷᱤᱠᱟᱹᱭᱟ᱾ ᱚᱱᱟ ᱜᱩᱸᱰᱤ ᱪᱮᱫ ᱠᱟᱱᱟ ᱢᱟᱥᱮ? ᱱᱚᱣᱟ ᱫᱚ ᱠᱚᱨᱤ ᱵᱟᱝᱟ, ᱱᱟᱜᱼᱟ ᱱᱚᱣᱟ᱾ ᱱᱚᱣᱟ ᱨᱮᱢᱟ ᱵᱟᱝ ᱚᱞ ᱟᱠᱟᱱᱟ᱾ ᱱᱚᱣᱟ ᱵᱟᱝ ᱚᱞ ᱟᱠᱟᱱᱟ᱾ ᱦᱮᱸ᱾ ᱟᱫᱚ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ ᱱᱚᱣᱟ᱾ ᱵᱟᱝ, ᱱᱟᱜᱼᱟᱭ ᱱᱟᱰᱮ ᱢᱤᱫᱴᱮᱱ ᱚᱱᱠᱟᱱᱟᱜ ᱜᱮ, ᱥᱚᱢᱟᱱ ᱜᱮ ᱵᱟᱱᱟᱨ ᱧᱮᱞᱚᱜ ᱠᱟᱱᱟ᱾ ᱦᱮᱸ, ᱚᱱᱟ ᱦᱚᱸ ᱥᱚᱢᱟᱱ ᱜᱮ ᱧᱮᱞᱚᱜ ᱠᱟᱱᱟ᱾ ᱱᱩᱠᱤᱱ ᱤᱧ ᱧᱩᱛᱩᱢ ᱵᱟᱹᱧ ᱵᱟᱲᱟᱭᱟ ᱪᱮᱫ ᱦᱚᱸ᱾ ᱵᱟᱝ ᱴᱷᱤᱠᱟᱹᱜᱼᱟ᱾ ᱟᱨᱦᱚᱸ ᱚᱱᱠᱟᱱᱟᱜ ᱜᱮ ᱛᱤᱱᱟᱹᱜ ᱜᱟᱱ ᱛᱟᱨ ᱦᱮᱱᱟᱜᱼᱟ, ᱢᱟᱱᱮ ᱧᱩᱛᱩᱢ ᱵᱟᱵᱚᱱ ᱵᱟᱲᱟᱭᱟ ᱟᱵᱚ ᱫᱚ᱾ ᱱᱚᱜᱼᱚᱭ ᱱᱚᱰᱮ ᱢᱤᱫᱴᱟᱝ, ᱱᱚᱜᱼᱚᱭ ᱱᱚᱣᱟ ᱪᱮᱫ ᱠᱟᱱᱟ ᱢᱟ? ᱱᱚᱜᱼᱚᱭ ᱦᱩᱰᱤᱧ ᱦᱩᱰᱤᱧᱟᱜ᱾ ᱦᱤᱝ, ᱦᱤᱝ ᱚᱞ ᱟᱠᱟᱱᱟ᱾ ᱪᱮᱫ ᱠᱚ ᱚᱞ ᱟᱠᱟᱱᱟ ᱱᱚᱰᱮ? ᱟᱹᱰᱤ ᱜᱟᱱ ᱱᱚᱰᱮ ᱢᱮᱱᱟᱜᱼᱟ᱾ ᱛᱚ ᱱᱚᱝᱠᱟ ᱠᱟᱛᱮ ᱟᱹᱰᱤ ᱜᱟᱱ ᱢᱮᱱᱟᱜ ᱠᱟᱜᱼᱟ᱾ ᱟᱨ ᱢᱤᱫᱴᱟᱝ ᱵᱚᱨᱟ ᱵᱚᱱ ᱧᱮᱞᱟ, ᱱᱚᱣᱟ ᱵᱚᱨᱟ ᱨᱮ ᱧᱮᱞ ᱛᱟᱵᱚᱱ ᱯᱮ᱾ ᱮᱠᱮᱱ ᱯᱩᱥᱤ ᱵᱚᱦᱚᱜ ᱩᱱᱠᱩ᱾ ᱯᱩᱥᱤ ᱵᱚᱦᱚᱜ? ᱦᱳᱭ᱾ ᱮ ᱵᱟᱯ ᱨᱮ᱾ ᱟᱪᱪᱷᱟ, ᱟᱪᱪᱷᱟ, ᱱᱩᱠᱩ ᱫᱚ ᱦᱟᱸᱜ ᱟᱵᱚ ᱡᱚ ᱯᱟᱭᱮᱥ ᱵᱮᱱᱟᱜ ᱫᱚ ᱦᱟᱸᱜ᱾ ᱦᱳᱭ, ᱦᱳᱭ᱾ ᱚᱱᱟ ᱨᱮ ᱦᱟᱸᱜ ᱟᱨ ᱚᱱᱟ ᱡᱤᱱᱤᱥ ᱦᱩᱭᱩᱜ ᱠᱟᱱᱟ ᱢᱮᱨᱚᱢ ᱤᱡ ᱞᱮᱠᱟᱱᱟᱜ ᱱᱚᱜᱼᱚᱭ ᱫᱟᱫᱟ᱾ ᱦᱳᱭ, ᱦᱳᱭ, ᱪᱮᱫ ᱚᱱᱟ ᱫᱚ? ᱪᱮᱫ ᱵᱟᱫᱟᱢ? ᱚ, ᱵᱟᱫᱟᱢ ᱠᱟᱱᱟ᱾ ᱵᱟᱫᱟᱢ ᱠᱟᱱᱟ, ᱵᱟᱫᱟᱢ ᱠᱟᱱᱟ᱾ ᱵᱟᱫᱟᱢ, ᱵᱟᱫᱟᱢ᱾ ᱵᱟᱫᱟᱢ᱾ ᱟᱪᱪᱷᱟ, ᱡᱚᱛᱚ ᱠᱷᱚᱱᱟᱜ ᱦᱮᱲᱮᱢ ᱡᱤᱱᱤᱥ ᱫᱚ ᱱᱚᱣᱟ ᱫᱚ ᱦᱟᱸᱜ ᱵᱟᱵᱚᱱ, ᱠᱤᱥᱢᱤᱥ᱾ ᱠᱤᱥᱢᱤᱥ, ᱦᱳᱭ᱾ ᱦᱳᱭ, ᱠᱤᱥᱢᱤᱥ ᱠᱟᱱᱟ ᱚᱱᱟ ᱫᱚ᱾ ᱦᱟᱸᱜ ᱵᱚᱱ ᱧᱮᱞ ᱴᱷᱤᱠᱟᱹᱭᱮᱫ ᱜᱮᱭᱟ᱾ ᱚᱱᱟ ᱫᱚ ᱠᱟᱡᱩ᱾ ᱠᱟᱡᱩ ᱠᱟᱱᱟ, ᱱᱚᱣᱟ ᱦᱚᱸᱵᱚᱱ ᱧᱮᱞ ᱴᱷᱤᱠᱟᱹᱭᱮᱫ ᱜᱮᱭᱟ᱾ ᱚᱱᱮ ᱰᱚᱵᱞᱟᱜ ᱢᱤᱫᱴᱮᱱ ᱦᱟᱱᱮ ᱱᱚᱣᱟ ᱪᱮᱫ? ᱫᱚ ᱪᱮᱫ ᱯᱟᱭᱮᱥ ᱰᱚᱵᱞᱟᱜ ᱥᱮ ᱦᱟᱱᱮ ᱪᱮᱫ ᱤᱭᱟᱹ, ᱦᱟᱱᱮ ᱫᱟᱨᱮ ᱱᱚᱣᱟ ᱵᱟᱠᱞᱟᱜ ᱠᱚ᱾ ᱪᱮᱫ ᱵᱟᱠᱞᱟᱜ ᱱᱚᱣᱟ ᱫᱚ? ᱪᱮᱫ ᱵᱟᱠᱞᱟᱜ? ᱫᱟᱨᱮ ᱨᱮᱱᱟᱜ ᱵᱟᱠᱞᱟᱜ ᱠᱚᱠᱚ ᱜᱮᱸᱫᱟ ᱠᱮᱫ ᱞᱤᱧᱟ ᱪᱮᱛᱟ? ᱦᱮᱸ? ᱥᱟᱨᱡᱚᱢ ᱵᱟᱠᱞᱟᱜ ᱪᱮᱫ? ᱥᱟᱨᱡᱚᱢ ᱵᱟᱠᱞᱟᱜ ᱠᱚᱠᱚ ᱮᱢᱟᱜ ᱞᱤᱧᱟ ᱪᱮᱛᱟ? ᱚ ᱦᱚ, ᱱᱚᱣᱟ ᱫᱚ ᱫᱟᱲᱪᱤᱱᱤ ᱠᱚ ᱞᱟᱹᱭᱟ ᱱᱚᱣᱟ ᱫᱚ᱾ ᱫᱟᱲᱪᱤᱱᱤ ᱥᱮ? ᱦᱳᱭ, ᱫᱟᱲᱪᱤᱱᱤ, ᱦᱮᱲᱮᱢ ᱜᱮ ᱵᱩᱡᱷᱟᱹᱜ ᱫᱚ᱾ ᱦᱮᱸ, ᱟᱹᱰᱤ ᱱᱟᱯᱟᱭ ᱥᱚ ᱠᱟᱱᱟ᱾ ᱟᱪᱪᱷᱟ, ᱟᱪᱪᱷᱟ᱾ ᱴᱷᱤᱠ, ᱴᱷᱤᱠ᱾ ᱛᱟᱨᱯᱚᱨᱮ ᱱᱚᱣᱟ ᱫᱚ ᱫᱟᱹᱞ᱾ ᱫᱟᱹᱞ ᱦᱮᱱᱟᱜᱼᱟ, ᱫᱟᱹᱞ ᱦᱚᱸ ᱵᱟᱨ ᱯᱮ ᱨᱚᱠᱚᱢᱟᱜ ᱦᱮᱱᱟᱜᱼᱟ᱾ ᱦᱳᱭ, ᱦᱳᱭ᱾ ᱛᱚ ᱱᱚᱜᱼᱚᱭ ᱱᱚᱝᱠᱟ ᱱᱚᱣᱟ ᱨᱮᱵᱚᱱ ᱧᱮᱞ ᱠᱮᱜᱼᱟ, ᱵᱷᱤᱛᱤᱨ ᱨᱮ ᱟᱹᱰᱤ ᱜᱟᱱ ᱢᱮᱱᱟᱜ ᱠᱟᱜᱼᱟ, ᱚᱱᱟ ᱠᱚ ᱚᱰᱚᱠ ᱠᱟᱛᱮᱫ ᱦᱟᱸᱜ ᱵᱟᱵᱚᱱ ᱧᱮᱞ ᱫᱟᱲᱮᱭᱟᱜᱼᱟ ᱱᱤᱛᱚᱜ ᱫᱚ᱾ ᱚᱱᱟ ᱫᱚ ᱰᱟᱭᱨᱮᱠᱴ ᱦᱟᱸᱜ ᱮᱱᱦᱤᱞᱳᱜ ᱛᱤᱥᱚᱜ ᱪᱚᱸᱫᱟ ᱦᱩᱭᱩᱜᱼᱟ, ᱮᱱᱦᱤᱞᱳᱜ ᱵᱚᱱ ᱧᱮᱞᱟ᱾ ᱟᱨ ᱢᱤᱫᱴᱟᱝ ᱵᱚᱥᱛᱟ ᱦᱟᱱᱮ ᱦᱟᱱᱟ ᱠᱟᱵᱟ ᱠᱚᱵᱚ ᱞᱤᱧ ᱛᱩᱞ ᱵᱟᱲᱟ ᱠᱮᱜᱼᱟ, ᱵᱟᱹᱞᱤᱧ ᱛᱩᱞ ᱫᱟᱲᱮᱭᱟᱜᱼᱟ᱾ ᱱᱚᱜᱼᱚᱭ ᱱᱚᱜᱼᱚᱭ ᱱᱚᱣᱟ᱾ ᱱᱚᱣᱟ ᱫᱚ ᱞᱟᱹᱞᱟᱹᱭ ᱫᱚ ᱦᱤᱲᱤᱧ ᱱᱚᱣᱟ ᱫᱚ ᱪᱤᱱᱤ ᱠᱟᱱᱟ᱾ ᱟᱞᱚ, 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 ᱦᱟᱱᱮᱢ ᱦᱤᱨᱤᱡ ᱦᱚᱪᱚ ᱠᱮᱜᱼᱟ, ᱴᱷᱤᱠ ᱦᱟᱸᱜ ᱢᱩᱸᱡ ᱠᱚ ᱦᱤᱡᱩᱜᱼᱟ᱾ ᱢᱩᱸᱡ ᱦᱟᱸᱜ, ᱢᱩᱸᱡ ᱠᱚ ᱦᱤᱡᱩᱜᱼᱟ᱾ ᱛᱚ ᱱᱚᱣᱟ ᱫᱚ ᱪᱤᱱᱤ ᱵᱚᱥᱛᱟ ᱠᱟᱱᱟ, ᱠᱟᱹᱴᱤᱡ ᱛᱟᱞᱟᱝ ᱵᱷᱩᱜᱟᱹᱜ ᱧᱚᱜ ᱟᱠᱟᱱᱟ᱾ ᱛᱚ ᱱᱚᱜᱼᱚᱭ ᱱᱚᱝᱠᱟ ᱥᱚᱠᱛᱚ ᱰᱷᱮᱨ ᱦᱟᱸᱜ ᱢᱟᱨᱠᱮᱴᱤᱝ ᱦᱩᱭ ᱟᱠᱟᱱᱟ, ᱢᱚᱴᱟᱢᱩᱴᱤ ᱢᱚᱥᱞᱟ ᱡᱤᱱᱤᱥ ᱫᱚ ᱡᱷᱚᱛᱚ ᱪᱟᱵᱟ ᱟᱠᱟᱱᱟ᱾ ᱟᱪᱪᱷᱟ, ᱠᱷᱟᱹᱞᱤ ᱢᱟᱨᱠᱮᱴᱤᱝ ᱛᱤᱱᱟᱹᱜ ᱞᱟᱝ ᱠᱷᱚᱨᱪᱚ ᱠᱮᱜᱼᱟ? ᱠᱷᱚᱨᱪᱚ ᱢᱟ ᱮᱱᱟᱝ ᱨᱮᱞᱟᱝ ᱞᱟᱹᱭ ᱠᱮᱫ᱾ ᱠᱷᱚᱨᱪᱚ ᱫᱚ ᱮᱱᱟᱝ ᱨᱮᱞᱟᱝ ᱞᱟᱹᱭ ᱠᱮᱜᱼᱟ᱾ ᱟᱨ ᱵᱟᱹᱠᱤ ᱦᱟᱸᱜ ᱜᱟᱯᱟ ᱠᱚᱥᱮᱫ ᱦᱟᱸᱜ ᱦᱟᱱᱟ ᱯᱚᱱᱤᱯᱚᱨᱤᱵᱟ ᱡᱟᱦᱟᱸ ᱠᱚᱧᱪᱟ ᱯᱚᱨᱤᱵᱟ, ᱚᱱᱟ ᱵᱮᱸᱜᱟᱲ ᱠᱚ, ᱠᱚᱵᱤ ᱠᱚ, ᱵᱤᱞᱟᱹᱛᱤ ᱠᱚ ᱡᱟᱦᱟᱸ, ᱚᱱᱟ ᱠᱚ ᱦᱟᱸᱜ ᱦᱟᱛᱟᱣ ᱦᱩᱭᱩᱜᱼᱟ᱾ ᱟᱨ ᱧᱮᱞᱟᱵᱚᱱ ᱦᱟᱸᱜ ᱜᱟᱯᱟ ᱪᱮᱫ ᱠᱚ ᱦᱟᱛᱟᱣ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚᱭ ᱯᱮ ᱧᱮᱞ ᱠᱮᱫ ᱛᱟᱵᱚᱱᱟ ᱛᱮᱦᱮᱧᱟᱜ ᱟᱯᱰᱮᱴ ᱞᱤᱧ ᱵᱟᱲᱟᱭ ᱦᱚᱪᱚ ᱠᱮᱫ ᱛᱟᱵᱚᱱᱟ᱾ ᱛᱮᱦᱮᱧ ᱫᱚ ᱦᱟᱸᱜ ᱱᱚᱜᱼᱚ ᱱᱚᱣᱟ ᱵᱟᱠᱷᱨᱟ ᱜᱮ ᱴᱮᱱᱥᱚᱱ ᱨᱮᱞᱤᱧ ᱛᱟᱦᱮᱸ ᱠᱟᱱᱟ, ᱪᱤᱠᱟᱹᱛᱮ ᱢᱚᱥᱞᱟ ᱡᱤᱱᱤᱥ ᱢᱟᱨᱠᱮᱴᱤᱝ ᱦᱩᱭᱩᱜᱼᱟ, ᱤᱱᱟᱹᱠᱷᱟᱱ ᱠᱷᱩᱵ ᱢᱟᱨᱟᱝ ᱴᱮᱱᱥᱚᱱ ᱪᱟᱵᱟᱜᱼᱟ᱾ ᱱᱤᱭᱟᱹ ᱛᱟᱭᱚᱢ ᱫᱚ ᱦᱟᱸᱜ ᱟᱫᱚ ᱩᱱ ᱢᱟᱨᱟᱝ ᱫᱚ ᱵᱟᱝᱟ, ᱢᱤᱫᱴᱟᱝ ᱦᱟᱴ ᱪᱟᱞᱟᱣ ᱞᱮᱠᱷᱟᱱ ᱜᱮ ᱚᱸᱰᱮ ᱜᱮ ᱦᱟᱸᱜ ᱵᱮᱸᱜᱟᱲ ᱠᱚ, ᱵᱤᱞᱟᱹᱛᱤ ᱠᱚᱫᱚ ᱦᱟᱸᱜ ᱧᱟᱢᱚᱜᱼᱟ᱾ ᱢᱤᱫᱴᱟᱝ ᱦᱟᱴ ᱨᱮᱱᱟᱜ ᱵᱮᱯᱟᱨ ᱠᱟᱱᱟ᱾ ᱟᱨ ᱫᱚ ᱦᱟᱸᱜ ᱚᱱᱠᱟ ᱢᱟᱨᱟᱝ ᱡᱤᱱᱤᱥ ᱦᱟᱴ ᱨᱮᱱᱟᱜ ᱫᱚ ᱵᱟᱹᱱᱩᱜ ᱠᱟᱜᱼᱟ, ᱤᱱᱟᱹ ᱥᱩᱢᱩᱝ ᱜᱮ᱾ ᱟᱨ ᱡᱤᱞ ᱠᱚᱫᱚ ᱦᱟᱸᱜ ᱚᱰᱟᱨ ᱮᱢ ᱟᱠᱟᱱᱟ, ᱚᱱᱟ ᱠᱚᱫᱚ ᱦᱟᱸᱜ ᱱᱚᱰᱮ ᱜᱮ ᱥᱮᱴᱮᱨᱚᱜᱼᱟ᱾ ᱛᱚ ᱱᱚᱜᱼᱚᱭ ᱱᱚᱝᱠᱟ ᱯᱮ ᱧᱮᱞ ᱠᱮᱫ ᱛᱟᱵᱚᱱᱟ ᱛᱮᱦᱮᱧᱟᱜ ᱵᱷᱤᱰᱤᱭᱳ ᱟᱯᱰᱮᱴ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱞᱟᱝ ᱢᱩᱪᱟᱹᱫᱟ᱾ ᱱᱚᱛᱮ ᱨᱮᱜᱮ, ᱟᱨ ᱦᱚᱸ᱾ ᱜᱟᱯᱟ ᱵᱷᱤᱰᱤᱭᱳ ᱦᱟᱸᱜ ᱞᱟᱝ ᱮᱛᱚᱦᱚᱵᱟ, ᱜᱟᱯᱟ ᱨᱮᱱᱟᱜ ᱵᱷᱤᱰᱤᱭᱳ, ᱜᱟᱯᱟ ᱢᱮᱭᱟᱝ ᱨᱮᱱᱟᱜ ᱪᱮᱫ ᱠᱚ ᱦᱟᱸᱜ ᱦᱤᱡᱩᱜ ᱠᱟᱱᱟ ᱟᱨ ᱪᱮᱫ ᱠᱚ ᱪᱤᱠᱟᱹ ᱦᱩᱭᱩᱜ ᱠᱟᱱᱟ, ᱚᱱᱟ ᱞᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱢᱩᱪᱟᱹᱫ ᱨᱮ ᱢᱟ ᱮᱱᱠᱷᱟᱱ ᱥᱟᱱᱟᱢ ᱠᱚ ᱜᱚᱰ ᱡᱚᱦᱟᱨ᱾